ᱦᱚᱲ ᱦᱚᱯᱚᱱᱟᱜ ᱟᱨ ᱟᱨ ᱯᱚᱨᱚᱵᱽ ᱯᱟᱹᱞᱤ ᱠᱚ ᱞᱮᱠᱟᱜᱮ ᱨᱚᱡᱚ ᱯᱟᱨᱟᱵᱽ ᱦᱚᱸ ᱟᱹᱰᱤ ᱡᱟᱸᱠ ᱡᱚᱢᱚᱠ ᱥᱟᱞᱟᱜ ᱢᱟᱱᱟᱣ ᱯᱟᱞᱟᱣᱚᱜᱼᱟ᱾ ᱵᱤᱥᱮᱥ ᱠᱟᱭᱛᱮ ᱩᱲᱤᱥᱥᱟ ᱯᱚᱱᱚᱛ ᱨᱮᱱ ᱦᱚᱲ ᱦᱚᱯᱚᱱ ᱠᱚᱜᱮ ᱱᱚᱣᱟ ᱯᱟᱨᱟᱵᱽ ᱫᱚ ᱡᱟᱹᱥᱛᱤ ᱠᱟᱭᱛᱮ ᱠᱚ ᱢᱟᱱᱟᱣ ᱯᱟᱞᱟᱣᱟ᱾ ᱦᱚᱞᱟ ᱠᱷᱚᱱᱟᱜ ᱮᱦᱚᱵ ᱟᱠᱟᱱᱟ ᱨᱟᱡᱟ ᱯᱚᱨᱚᱵᱽ᱾ ᱯᱮ ᱢᱟᱦᱟ ᱚᱱᱟ ᱯᱚᱨᱚᱵᱽ ᱫᱚ ᱢᱟᱱᱟᱣ ᱯᱟᱞᱟᱣᱚᱜᱼᱟ᱾ ᱢᱟᱲᱟᱝ ᱦᱤᱞᱳᱜ ᱫᱚ ᱯᱟᱹᱱᱤ ᱵᱚᱦᱟ, ᱫᱚᱥᱟᱨ ᱦᱤᱞᱳᱜ ᱫᱚ ᱥᱟᱹᱨᱫᱤ, ᱛᱮᱥᱟᱨ ᱦᱤᱞᱳᱜ ᱫᱚ ᱢᱩᱪᱟᱹᱫ ᱢᱟᱦᱟ᱾ ᱱᱚᱣᱟ ᱯᱚᱨᱚᱵᱽ ᱨᱮᱫᱚ ᱵᱟᱦᱟ ᱥᱚᱦᱨᱟᱭ ᱞᱮᱠᱟᱜᱮ ᱢᱤᱥᱨᱟ, ᱦᱚᱯᱚᱱ ᱮᱨᱟ, ᱡᱟᱶᱟᱭ ᱜᱚᱢᱠᱮ ᱠᱚ ᱱᱮᱣᱛᱟ ᱵᱟᱨᱛᱮ ᱠᱚᱣᱟ᱾ ᱩᱢ ᱱᱟᱲᱠᱟ ᱥᱟᱶᱛᱮ ᱜᱮᱡ ᱜᱩᱨᱤᱡ, ᱦᱚᱞᱚᱝ ᱦᱩᱲᱩᱝ, ᱵᱷᱤᱛᱟᱹᱨ ᱚᱲᱟᱜ ᱨᱮ ᱦᱟᱯᱲᱟᱢ ᱠᱚ ᱧᱩᱛᱩᱢ ᱛᱮ ᱪᱚᱰᱚᱨ, ᱯᱤᱴᱷᱟᱹ ᱞᱮᱴᱚ, ᱫᱟᱠᱟ ᱩᱛᱩ ᱡᱚᱢ ᱧᱩ ᱥᱟᱶᱛᱮ ᱱᱮᱣᱛᱟ ᱯᱮᱲᱟ ᱠᱚ ᱱᱟᱣᱟ ᱞᱩᱜᱽᱲᱤ ᱠᱚ ᱪᱟᱞ ᱟᱠᱚᱣᱟ᱾ ᱦᱩᱰᱤᱧ ᱦᱩᱰᱤᱧ ᱢᱟᱹᱭ ᱵᱩᱲᱤ ᱛᱟᱠᱚ ᱞᱟᱹᱜᱤᱫ ᱰᱷᱤᱞᱣᱟᱹᱝ ᱠᱚ ᱵᱮᱱᱟᱣᱟ᱾ ᱯᱮ ᱥᱤᱧ ᱯᱮ ᱧᱤᱫᱟᱹ ᱜᱮ ᱞᱟᱜᱽᱲᱮ ᱮᱱᱮᱡ ᱥᱮᱨᱮᱧ ᱨᱮᱠᱚ ᱢᱟᱛᱟᱣ ᱠᱚᱜᱼᱟ᱾ ᱤᱧᱟᱹᱜ ᱧᱩᱛᱩᱢ ᱛᱤᱨᱩ ᱥᱚᱨᱮᱱ᱾ ᱟᱹᱛᱩ ᱛᱟᱞᱮ ᱠᱷᱩᱴᱟᱹᱯᱟᱲᱟ᱾ ᱱᱚᱣᱟ ᱫᱚ ᱨᱚᱡᱚ ᱠᱟᱱᱟ᱾ ᱨᱚᱡᱚ ᱯᱟᱨᱟᱵᱽ ᱦᱚᱛᱮᱛᱮ ᱱᱚᱣᱟ ᱢᱤᱫᱴᱟᱝ ᱨᱟᱹᱥᱠᱟᱹ ᱢᱮᱱᱟᱜ ᱛᱟᱵᱚᱱᱟ᱾ ᱨᱚᱡᱚ ᱯᱟᱨᱟᱵᱽ ᱨᱮ ᱟᱵᱚᱣᱟᱜ ᱨᱟᱭ ᱢᱮᱱᱟᱜᱼᱟ᱾ ᱛᱤᱱᱟᱹᱜ ᱫᱤᱱ ᱵᱚ ᱯᱟᱨᱟᱵᱚᱜᱼᱟ? ᱯᱮ ᱢᱟᱦᱟ ᱵᱚ ᱯᱟᱨᱟᱵᱚᱜᱼᱟ᱾ ᱯᱩᱭᱞᱩ ᱢᱟᱦᱟ ᱢᱤᱫ ᱴᱩᱠᱩᱡ, ᱥᱟᱱᱛᱟᱲ ᱠᱚᱣᱟᱜ ᱦᱟᱺᱰᱤ ᱴᱩᱠᱩᱡ, ᱫᱚᱥᱟᱨ ᱢᱟᱦᱟ ᱢᱤᱫ ᱴᱩᱠᱩᱡ, ᱚᱱᱟ ᱫᱚᱥᱟᱨ ᱢᱟᱦᱟ ᱟᱨᱦᱚᱸ ᱢᱤᱫ ᱴᱩᱠᱩᱡ᱾ ᱯᱮ ᱢᱟᱦᱟ ᱨᱮᱫᱚ ᱢᱩᱪᱟᱹᱫᱟᱵᱚ᱾ ᱟᱫᱚ ᱱᱚᱝᱠᱟ ᱜᱮ ᱞᱟᱜᱽᱬᱮ ᱮᱱᱮᱡ ᱠᱚᱛᱮ ᱫᱤᱱ ᱵᱚ ᱡᱤᱞ ᱵᱚ ᱯᱤᱴᱷᱟᱹᱭᱟ ᱫᱟᱫᱟ, ᱥᱩᱠᱨᱤ ᱡᱤᱞ ᱵᱚ ᱯᱤᱴᱷᱟᱹᱭᱟ ᱟᱨ ᱜᱷᱟᱱᱴᱟᱲ ᱯᱤᱴᱷᱟᱹ᱾ ᱤᱱᱟᱹᱜ ᱠᱷᱟᱱ ᱫᱚ ᱨᱚᱡᱚ ᱯᱟᱨᱟᱵᱽ ᱵᱚ ᱢᱟᱱᱟᱣᱟ᱾ ᱟᱨ ᱵᱟᱫ ᱵᱟᱹᱠᱤ ᱡᱟᱦᱟᱸ ᱜᱮ ᱢᱮᱱᱟᱜᱼᱟ, ᱴᱚᱞᱟ ᱯᱟᱲᱟ ᱠᱚᱨᱮ ᱦᱟᱺᱰᱤ ᱠᱚ ᱢᱟ ᱠᱚ ᱦᱟᱺᱰᱤ ᱠᱟᱜ ᱜᱮᱭᱟ, ᱡᱚᱛᱚ ᱦᱚᱲ ᱜᱮ ᱦᱟᱺᱰᱤ ᱴᱩᱠᱩᱡ ᱢᱮᱱᱟᱜ ᱜᱮᱭᱟ᱾ ᱟᱫᱚ ᱦᱟᱹᱱᱤ ᱚᱲᱟᱜ ᱱᱟᱹᱭ ᱚᱲᱟᱜ, ᱵᱷᱟᱹᱭ ᱵᱷᱟᱹᱭ, ᱡᱚᱴᱟᱣ ᱡᱚᱴᱟᱣ, ᱡᱚᱛᱚ ᱦᱚᱲ ᱜᱮ ᱨᱚᱡᱚ ᱯᱟᱨᱟᱵᱽ ᱵᱚ ᱢᱟᱱᱟᱣᱟ᱾ ᱥᱟᱶᱛᱮ ᱟᱨ ᱵᱚᱭᱞᱚᱨ ᱠᱚ, ᱞᱮᱭᱟᱨ ᱠᱚᱦᱚᱸ ᱵᱚ ᱟᱹᱜᱩᱭᱮᱫ ᱠᱚᱜᱮᱭᱟ᱾ ᱟᱫᱚ ᱯᱟᱨᱟᱵᱽ ᱮᱱᱟᱞᱮ ᱦᱚᱞᱟ ᱫᱚ, ᱛᱮᱦᱮᱧ ᱫᱚ ᱱᱚᱜᱼᱚᱭ ᱨᱟᱹᱥᱠᱟᱹ ᱨᱟᱹᱥᱠᱤ ᱜᱮ ᱡᱚᱢ ᱧᱩ ᱵᱟᱲᱟ ᱠᱟᱛᱮ ᱞᱮ ᱮᱱᱮᱡ ᱥᱮᱨᱮᱧ ᱡᱚᱝ ᱠᱟᱱᱟ᱾ ᱟᱫᱚ ᱚᱱᱠᱟ ᱦᱟᱸᱰᱮ ᱱᱟᱰᱮ ᱴᱚᱞᱟ ᱨᱟᱹᱥᱠᱟᱹ ᱫᱚ ᱛᱟᱦᱮᱱ ᱜᱮᱭᱟ᱾ ᱫᱮᱠᱷᱳ᱾ ᱤᱧᱟᱹᱜ ᱧᱩᱛᱩᱢ ᱫᱚ ᱞᱚᱠᱷᱢᱤ ᱥᱚᱨᱮᱱ, ᱟᱹᱛᱩ ᱫᱚ ᱠᱷᱩᱴᱟᱹᱯᱟᱲᱟ, ᱜᱩᱨᱩ ᱴᱚᱞᱟ᱾ ᱟᱨ ᱟᱞᱮ ᱫᱚ ᱨᱚᱡᱚᱜ ᱠᱟᱱᱟᱞᱮ, ᱯᱮ ᱫᱤᱱ ᱞᱮ ᱨᱚᱡᱚᱜᱼᱟ᱾ ᱮᱦᱚᱵ ᱦᱤᱞᱳᱜ ᱫᱚ ᱩᱢ ᱱᱟᱲᱠᱟᱜ ᱟᱞᱮ, ᱦᱟᱺᱰᱤ ᱞᱮ ᱦᱟᱹᱨᱟ, ᱢᱤᱫ ᱴᱩᱠᱩᱡ ᱞᱮ ᱦᱟᱺᱰᱤᱭᱟ, ᱚᱱᱟ ᱵᱟᱠᱷᱨᱟ ᱯᱟᱹᱬᱤ ᱵᱚᱦᱟ ᱧᱩᱛᱩᱢ ᱛᱮ᱾ ᱫᱚᱥᱟᱨ ᱥᱟᱹᱨᱫᱤ ᱦᱤᱞᱳᱜ ᱫᱚ, ᱤᱱᱟᱹ ᱦᱤᱞᱳᱜ ᱢᱤᱫ ᱴᱩᱠᱩᱡ, ᱥᱟᱹᱨᱫᱤ ᱦᱤᱞᱳᱜ ᱫᱚ, ᱚᱱᱟ ᱦᱤᱞᱳᱜ ᱫᱚ ᱟᱹᱣᱨᱤ ᱞᱮ ᱵᱚᱸᱜᱟᱭ ᱵᱷᱳᱨ, ᱢᱟᱲᱟᱝ ᱦᱤᱞᱳᱜᱟᱜ ᱫᱚᱞᱮ ᱟᱨᱮᱡ ᱜᱤᱰᱤᱭᱟ, ᱫᱚᱥᱟᱨ ᱦᱤᱞᱳᱜᱟᱜ ᱫᱚ ᱱᱤᱦᱟᱹᱛᱤ ᱟᱞᱮ ᱵᱷᱤᱛᱟᱹᱨ ᱨᱮᱞᱮ ᱵᱚᱸᱜᱟᱭᱟ᱾ ᱵᱷᱤᱛᱟᱹᱨ ᱨᱮ ᱦᱟᱺᱰᱤ ᱵᱚᱸᱜᱟ ᱠᱟᱛᱮ ᱮᱱᱟᱝ ᱟᱞᱮ ᱫᱚᱞᱮ ᱧᱩᱭᱟ᱾ ᱟᱹᱜᱤᱞ ᱦᱟᱯᱲᱟᱢ ᱠᱚ ᱢᱟᱲᱟᱝ ᱞᱮ ᱮᱢᱟ ᱠᱚᱣᱟ, ᱛᱚᱵᱮ ᱮᱱᱟᱝ ᱞᱮᱴᱚ ᱯᱤᱴᱷᱟᱹ ᱤᱥᱤᱱ ᱠᱟᱛᱮ ᱟᱹᱜᱤᱞ ᱦᱟᱯᱲᱟᱢ ᱠᱚᱞᱮ ᱪᱚᱰᱚᱨ ᱜᱤᱰᱤᱭᱟᱠᱚᱣᱟ᱾ ᱟᱹᱞᱤᱧ ᱵᱩᱰᱷᱟᱹ ᱵᱩᱲᱦᱤ ᱞᱤᱧ ᱵᱚᱸᱜᱟᱭᱟ᱾ ᱚᱱᱟ ᱠᱟᱛᱮ ᱟᱞᱮ ᱫᱚ ᱦᱟᱯᱲᱟᱢ ᱠᱚ ᱮᱢ ᱠᱟᱛᱮ ᱟᱞᱮ ᱞᱮᱴᱚ ᱯᱤᱴᱷᱟᱹ ᱡᱚᱛᱚᱣᱟᱜ ᱡᱟᱣᱨᱟ ᱠᱟᱛᱮ ᱟᱭᱳ ᱵᱟᱵᱟ ᱵᱚᱭᱦᱟ ᱢᱤᱥᱨᱟ ᱡᱟᱦᱟᱸ ᱞᱮ ᱛᱟᱦᱮᱱᱟ, ᱡᱚᱛᱚ ᱞᱮ ᱡᱚᱢ ᱢᱤᱫᱟ᱾ ᱚᱱᱟ ᱫᱚ ᱥᱟᱹᱨᱫᱤ ᱦᱤᱞᱳᱜ ᱛᱟᱞᱮ᱾ ᱟᱨ ᱫᱚᱥᱟᱨ ᱦᱤᱞᱳᱜ ᱫᱚ ᱡᱟᱦᱟᱸ ᱞᱮ ᱦᱟᱺᱰᱤ ᱠᱟᱜᱼᱟ, ᱚᱠᱚᱭ ᱫᱚ ᱵᱟᱠᱷᱟᱱ ᱢᱤᱫ ᱴᱩᱠᱩᱡ ᱮ ᱦᱟᱺᱰᱤ ᱠᱟᱜᱼᱟ, ᱚᱠᱚᱭ ᱫᱚ ᱵᱟᱠᱷᱟᱱ ᱥᱟᱨᱮᱡ ᱦᱟᱺᱰᱤ ᱛᱮ ᱨᱮᱦᱚᱸ, ᱮᱱᱛᱮ ᱨᱮᱦᱚᱸ ᱯᱮ ᱫᱤᱱ ᱫᱚ ᱱᱤᱦᱟᱹᱛᱤ ᱦᱚᱯᱚᱱ ᱮᱨᱟ ᱢᱤᱥᱨᱟ ᱟᱭᱳ ᱵᱟᱵᱟ ᱡᱚᱛᱚ ᱦᱚᱲ ᱫᱩᱲᱩᱵ ᱯᱟᱱᱛᱮ ᱠᱟᱛᱮ ᱡᱚᱛᱚ ᱦᱚᱲᱞᱮ ᱧᱩᱭᱟᱞᱮ, ᱡᱚᱢᱟᱞᱮ, ᱨᱟᱹᱥᱠᱟᱹ ᱨᱮᱞᱮ ᱛᱟᱦᱮᱱᱟ, ᱮᱱᱮᱡ ᱟᱞᱮ, ᱥᱮᱨᱮᱧᱟᱞᱮ, ᱱᱟᱯᱟᱭ ᱨᱮᱞᱮ ᱛᱟᱦᱮᱱᱟ᱾ ᱱᱚᱰᱮ ᱜᱮ ᱴᱩᱰᱩ᱾ ᱟᱞᱮ ᱡᱩᱴᱷᱩ ᱴᱚᱞᱟ, ᱟᱞᱮ ᱫᱚ ᱨᱚᱡᱚ ᱯᱟᱨᱟᱵᱚᱜ ᱠᱟᱱᱟᱞᱮ ᱱᱚᱝᱠᱟ ᱜᱮ᱾ ᱟᱞᱮ ᱫᱚ ᱡᱟ ᱵᱚᱨᱥᱚ ᱜᱮ ᱱᱚᱝᱠᱟ ᱜᱮ ᱮᱱᱮᱡ ᱥᱮᱨᱮᱧ ᱦᱚᱸ ᱦᱩᱭᱩᱜᱼᱟ, ᱥᱮ ᱱᱚᱝᱠᱟ ᱜᱮ ᱮᱱᱮᱡ ᱥᱮᱨᱮᱧᱟᱞᱮ᱾ ᱟᱨ ᱤᱭᱟᱹ ᱫᱚ ᱯᱮᱲᱟ ᱯᱟᱹᱣᱱᱟᱹ ᱠᱚ ᱱᱚᱝᱠᱟ ᱜᱮᱞᱮ ᱱᱮᱣᱛᱟ ᱵᱟᱨᱛᱮ ᱠᱚᱣᱟ, ᱦᱚᱯᱚᱱ ᱮᱨᱟ ᱢᱤᱥᱨᱟ ᱫᱮ ᱵᱷᱟᱹᱜᱤᱱ ᱠᱚ ᱡᱚᱛᱚ ᱜᱮᱞᱮ ᱱᱮᱣᱛᱟ ᱠᱚᱣᱟ᱾ ᱟᱨ ᱟᱞᱮ ᱱᱚᱝᱠᱟ ᱜᱮ ᱨᱟᱹᱥᱠᱟᱹ ᱜᱮ ᱮᱱᱮᱡ ᱥᱮᱨᱮᱧ ᱦᱩᱭᱩᱜᱼᱟ᱾ ᱟᱨ ᱱᱮᱥ ᱦᱚᱸ ᱱᱚᱝᱠᱟ ᱜᱮ ᱦᱩᱭ ᱟᱠᱟᱱᱟ, ᱮᱱᱮᱡ ᱥᱮᱨᱮᱧᱟᱞᱮ ᱠᱩᱥᱤᱛᱮ, ᱟᱞᱮ ᱫᱚ ᱠᱩᱥᱤ ᱨᱟᱹᱥᱠᱟᱹ ᱛᱮᱜᱮ ᱞᱮ ᱮᱱᱮᱡ ᱥᱮᱨᱮᱧᱟ᱾ ᱟᱞᱮ ᱠᱟᱹᱥᱤ ᱵᱷᱟᱛ ᱠᱚᱞᱮ ᱡᱚᱢᱟ, ᱥᱩᱠᱨᱤ ᱡᱤᱞ ᱠᱚ ᱡᱚᱛᱚᱣᱟᱜ ᱜᱮᱞᱮ ᱡᱚᱢ ᱜᱮᱭᱟ ᱟᱞᱮ ᱫᱚ᱾ ᱡᱚᱛᱚᱣᱟᱜ ᱜᱮᱞᱮ ᱡᱚᱢᱟ ᱟᱞᱮ ᱫᱚ, ᱚᱱᱠᱟ ᱜᱮ ᱠᱩᱥᱤ ᱨᱟᱹᱥᱠᱟᱹ ᱛᱮ ᱡᱚᱛᱚ ᱜᱮᱞᱮ ᱯᱟᱨᱟᱵᱚᱜᱼᱟ, ᱡᱚᱛᱚ ᱜᱮ ᱱᱟᱯᱟᱭ ᱛᱮᱜᱮ᱾ ᱟᱨ ᱟᱞᱮ ᱫᱚ ᱟᱹᱰᱤ ᱨᱟᱹᱥᱠᱟᱹ ᱜᱮ᱾ ᱟᱯᱮ ᱜᱮ ᱪᱮᱫ ᱯᱮ ᱢᱮᱱᱮᱫᱼᱟ?